ᱴᱟᱭᱤᱢ ᱤᱧ ᱩᱰᱩᱠ ᱠᱮᱜᱼᱟ᱾ ᱢᱚᱛᱞᱚᱵ ᱟᱹᱰᱤ ᱞᱮᱴ ᱜᱤᱧ ᱩᱰᱩᱠ ᱠᱮᱜᱼᱟ, ᱚᱱᱟ ᱞᱟᱹᱜᱤᱫ ᱥᱚᱨᱤ᱾ ᱟᱫᱚ ᱥᱩᱴᱤᱝ, ᱮᱠᱪᱩᱭᱮᱞᱤ ᱥᱩᱴᱤᱝ ᱛᱟᱦᱮᱸ ᱠᱟᱱᱟ, ᱥᱩᱴᱤᱝ ᱪᱟᱵᱟ ᱠᱟᱛᱮ ᱦᱮᱡ ᱮᱱᱟ ᱱᱤᱛᱚᱝ ᱠᱟᱹᱴᱤᱡ᱾ ᱥᱩᱠᱨᱤ ᱡᱤᱞ ᱟᱛᱟ ᱧᱟᱢᱚᱜᱼᱟ, ᱛᱚ ᱱᱚᱣᱟ ᱫᱚ ᱥᱩᱠᱨᱤ ᱡᱤᱞ ᱟᱛᱟ ᱠᱟᱱᱟ, ᱱᱚᱣᱟ ᱱᱤᱧ ᱴᱨᱟᱭ ᱞᱟᱹᱜᱤᱫ ᱱᱤᱛᱚᱝ᱾ ᱟᱨ ᱱᱚᱣᱟ ᱫᱚ ᱟᱥᱟᱢ ᱥᱯᱮᱥᱟᱞᱤ ᱟᱨ ᱫᱩᱢᱠᱟ ᱨᱮᱫᱚ ᱥᱯᱮᱥᱟᱞᱤ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱛᱮᱦᱮᱧ ᱤᱧ ᱫᱚ ᱫᱩᱢᱠᱟ ᱨᱮᱜᱮ ᱢᱤᱱᱟᱹᱧᱟ᱾ ᱛᱮᱦᱮᱧ ᱫᱚ ᱛᱷᱟᱨᱰ ᱫᱤᱱ ᱠᱟᱱᱟ ᱫᱩᱢᱠᱟ ᱨᱮ᱾ ᱥᱮᱛᱟᱜ ᱤᱧ ᱥᱮᱱ ᱞᱮᱱᱟ ᱢᱤᱫ ᱥᱮᱫ, ᱟᱹᱛᱩ ᱥᱮᱫ ᱫᱟᱬᱟ ᱵᱟᱲᱟ ᱟᱹᱜᱩ ᱠᱮᱜᱼᱟᱹᱧ᱾ ᱟᱨ ᱱᱤᱛᱚᱝ ᱤᱧ ᱥᱮᱱᱚᱜ ᱠᱟᱱᱟ, ᱟᱞᱮ ᱱᱚᱰᱮ ᱢᱤᱫᱴᱟᱝ ᱥᱟᱵᱥᱠᱨᱟᱭᱵᱟᱨ ᱜᱮ ᱢᱮᱱᱟᱜ ᱠᱤᱱᱟ, ᱟᱹᱠᱤᱱ ᱦᱩᱱᱟᱹᱝ ᱦᱤᱡᱩᱜ ᱠᱟᱛᱷᱟ, ᱵᱟᱴ ᱠᱟᱛᱷᱟ ᱱᱚᱝᱠᱟᱭᱮᱱᱟ ᱠᱤ ᱟᱠᱚᱨᱮᱱ ᱟᱭᱳ ᱵᱟᱵᱟ ᱦᱚᱸ ᱢᱮᱱᱟᱜ ᱠᱚᱣᱟ, ᱛᱚ ᱢᱮᱛᱟᱫ ᱠᱚᱣᱟᱧ ᱪᱟᱯ ᱦᱚᱸ ᱵᱟᱹᱱᱩᱜᱼᱟ, ᱤᱧ ᱜᱤᱧ ᱥᱮᱱᱚᱜ ᱠᱟᱱᱟ ᱥᱩᱨ ᱨᱮᱜᱮ᱾ ᱟᱨ ᱫᱩᱢᱠᱟ ᱨᱮᱫᱚ ᱡᱚᱛᱚ ᱦᱚᱲ ᱠᱚ ᱵᱟᱰᱟᱭᱟ ᱡᱮ ᱤᱧ ᱱᱚᱰᱮ ᱢᱤᱱᱟᱹᱧᱟ ᱢᱮᱱᱛᱮ, ᱟᱨ ᱡᱚᱛᱚ ᱚᱲᱟᱜ ᱯᱤᱪᱷᱤ ᱥᱟᱵᱥᱠᱨᱟᱭᱵᱟᱨ ᱢᱮᱱᱟᱜ ᱠᱚᱣᱟ᱾ ᱟᱨ ᱛᱮᱦᱮᱧ ᱢᱟᱨᱤᱭᱟᱢ ᱥᱟᱶ ᱦᱚᱸ ᱧᱟᱯᱟᱢᱚᱜ ᱨᱮᱭᱟᱜ ᱛᱟᱦᱮᱸ ᱞᱮᱱᱟ, ᱵᱟᱴ ᱩᱱᱤ ᱯᱷᱳᱱ ᱵᱟᱹᱧ ᱯᱷᱳᱱ ᱟᱠᱟᱫᱮᱭᱟ, ᱧᱮᱞ ᱤᱧ ᱦᱟᱸᱜ, ᱯᱷᱳᱱ ᱟᱹᱧ ᱦᱟᱸᱜ᱾ ᱟᱨ ᱢᱤᱫᱴᱟᱝ ᱛᱮᱦᱮᱧ ᱦᱩᱭᱩᱜᱼᱟ ᱱᱚᱰᱮ ᱦᱟᱴ ᱦᱩᱭᱩᱜᱼᱟ, ᱛᱮᱦᱮᱧ ᱫᱩᱢᱠᱟ ᱨᱮᱭᱟᱜ ᱦᱟᱴ ᱦᱩᱱᱟᱹᱧ ᱧᱮᱞ ᱛᱚᱨᱟᱭᱤᱧ ᱵᱷᱟᱹᱵᱤᱭᱮᱫ ᱛᱟᱦᱮᱸᱫ, ᱥᱮᱱᱚᱜ ᱠᱟᱹᱱᱟᱹᱧ ᱛᱟᱦᱮᱱᱟ ᱵᱟᱝᱟ ᱫᱩᱢᱠᱟ ᱦᱟᱴ, ᱡᱟᱦᱟᱸ ᱥᱮᱱ ᱠᱚᱜ ᱠᱷᱟᱱᱤᱧ ᱥᱩᱠᱨᱤ ᱡᱤᱞ ᱟᱛᱟ ᱠᱚ ᱱᱚᱰᱮ ᱧᱟᱢᱚᱜᱼᱟ, ᱡᱚᱢ ᱛᱚᱨᱟ ᱠᱤᱧ ᱦᱩᱱᱟᱹᱝ, ᱵᱟᱴ ᱴᱨᱟᱭ ᱟᱹᱧ ᱦᱟᱸᱜ, ᱴᱟᱭᱤᱢ ᱢᱟ ᱢᱮᱱᱟᱜ ᱜᱮᱭᱟ, ᱥᱮᱱ ᱠᱟᱛᱮ ᱧᱮᱞ ᱟᱹᱜᱩᱭᱟ ᱱᱟᱦᱟᱜ ᱤᱧ᱾ ᱟᱨ ᱱᱤᱛᱚᱜ ᱢᱟᱲᱟᱝ ᱤᱧ ᱥᱮᱱ ᱞᱮᱱ ᱜᱮ, ᱚᱸᱰᱮ ᱡᱟᱦᱟᱸ ᱥᱟᱵᱥᱠᱨᱟᱭᱵᱟᱨ ᱢᱮᱱᱟᱜ ᱠᱚᱣᱟ ᱩᱱᱠᱩ ᱥᱟᱶ ᱧᱟᱯᱟᱢ ᱞᱮᱱ ᱜᱮ, ᱛᱟᱨᱯᱚᱨᱮ ᱱᱟᱦᱟᱜ ᱤᱧ ᱨᱩᱣᱟᱹᱲ ᱞᱮᱱᱠᱷᱟᱱ ᱟᱨ ᱦᱟᱸᱰᱮ ᱤᱧ ᱥᱮᱱᱚᱜ ᱠᱟᱱᱟ, ᱡᱮ ᱢᱟᱨᱤᱭᱟᱢ ᱴᱷᱮᱱ ᱤᱧ ᱥᱮᱱᱚᱜ ᱠᱟᱱᱟ, ᱧᱮᱞ ᱟᱵᱚᱱ ᱦᱟᱸᱜ᱾ ᱟᱹᱰᱤ ᱠᱩᱥᱤᱧ ᱵᱩᱡᱷᱟᱹᱣ ᱠᱮᱫᱟ, ᱡᱟᱦᱟᱸ ᱫᱩᱢᱠᱟ ᱢᱟᱱᱮ ᱮᱠᱪᱩᱭᱮᱞ ᱨᱮ ᱳᱰᱤᱥᱟ ᱨᱮ ᱡᱟᱦᱟᱸ ᱞᱮᱠᱟ ᱢᱟᱱᱮ ᱱᱤᱱᱟᱹᱜ ᱢᱮᱱᱟᱜᱼᱟ ᱟᱵᱚ ᱥᱟᱱᱛᱟᱲ ᱨᱮ, ᱠᱤ ᱟᱢ ᱡᱟᱦᱟᱸ ᱫᱤᱥᱚᱢ ᱜᱮᱢ ᱥᱮᱱᱚᱜᱼᱟ, ᱵᱚᱨᱚᱝ ᱪᱚ ᱟᱵᱚ ᱫᱚ ᱥᱟᱱᱛᱟᱲ ᱫᱚ ᱦᱟᱸᱰᱮ ᱱᱟᱰᱮ ᱢᱮᱱᱟᱜ ᱵᱚᱱᱟ, ᱵᱟᱴ ᱱᱤᱱᱟᱹᱜ ᱡᱤᱱᱤᱥ ᱢᱮᱱᱟᱜᱼᱟ ᱡᱮ ᱡᱚᱛᱚ ᱦᱚᱲ ᱜᱮ ᱥᱚᱢᱟᱱ, ᱦᱩᱰᱤᱧ ᱮᱱᱮᱢ, ᱢᱟᱨᱟᱝ ᱮᱱᱮᱢ, ᱠᱤᱥᱟᱹᱬ ᱮᱱᱮᱢ, ᱨᱮᱸᱜᱮᱡ ᱮᱱᱮᱢ, ᱥᱚᱢᱟᱱ ᱫᱩᱞᱟᱹᱲ ᱮᱢ ᱧᱟᱢᱟ᱾ ᱛᱚ ᱤᱧ ᱱᱤᱱᱟᱹᱜ ᱯᱨᱟᱣᱩᱰ ᱤᱧ ᱯᱷᱤᱞ ᱮᱜᱼᱟ ᱡᱮ ᱤᱧ ᱥᱟᱱᱛᱟᱲ ᱛᱮ ᱛᱮᱦᱮᱧ ᱤᱧ ᱵᱞᱚᱜᱤᱝ ᱮᱜᱼᱟ ᱢᱮᱱᱛᱮ ᱱᱤᱱᱟᱹᱜ ᱫᱩᱞᱟᱹᱲ ᱤᱧ ᱧᱟᱢᱮᱜᱼᱟ᱾ ᱵᱷᱟᱞᱮ ᱤᱧ ᱫᱚ ᱦᱤᱱᱫᱤ ᱛᱮ ᱫᱷᱚᱨᱚᱧ ᱵᱞᱚᱜᱤᱝ ᱠᱮᱭᱟ, ᱵᱷᱟᱞᱮ ᱟᱹᱰᱤ ᱜᱟᱱ ᱯᱚᱭᱥᱟᱧ ᱤᱱᱠᱟᱢ ᱠᱮᱭᱟ, ᱵᱟᱴ ᱨᱮᱥᱯᱮᱠᱴ ᱫᱚ ᱛᱤᱥ ᱦᱚᱸ ᱵᱟᱹᱧ ᱤᱱᱠᱟᱢ ᱫᱟᱲᱮ ᱠᱮᱭᱟ, ᱡᱟᱦᱟᱸ ᱤᱧ ᱟᱯᱮ ᱠᱷᱚᱱ ᱤᱡᱽᱡᱚᱛ ᱤᱧ ᱧᱟᱢᱮᱜᱼᱟ᱾ ᱛᱚ ᱞᱟᱹᱭ ᱟᱠᱚ ᱥᱮ ᱯᱩᱭᱥᱟᱹ ᱫᱚ ᱡᱚᱛᱚ ᱠᱤᱪᱷᱩᱢ ᱠᱤᱨᱤᱧ ᱫᱟᱲᱮᱭᱟᱜᱼᱟ, ᱵᱟᱴ ᱤᱡᱽᱡᱚᱛ ᱫᱚ ᱛᱤᱥ ᱦᱚᱸ ᱵᱟᱢ ᱠᱤᱨᱤᱧ ᱫᱟᱲᱮᱭᱟᱜᱼᱟ᱾ ᱦᱮᱸ᱾ ᱟᱹᱰᱤ ᱟᱹᱰᱤ ᱥᱟᱨᱦᱟᱣ᱾ ᱛᱚ ᱱᱚᱣᱟ ᱡᱟᱦᱟᱸ ᱯᱮ ᱧᱮᱞᱮᱜᱼᱟ, ᱱᱚᱣᱟ ᱫᱚ ᱱᱟᱣᱟ ᱜᱮ ᱵᱮᱱᱟᱜ ᱠᱟᱱᱟ ᱢᱮᱰᱤᱠᱮᱞ ᱠᱚᱞᱮᱡᱽ, ᱫᱩᱢᱠᱟ ᱨᱮᱭᱟᱜ ᱢᱮᱰᱤᱠᱮᱞ ᱠᱚᱞᱮᱡᱽ᱾ ᱟᱨ ᱫᱩᱢᱠᱟ ᱤᱭᱩᱱᱤᱵᱷᱟᱨᱥᱤᱴᱤ ᱫᱚ ᱦᱟᱱᱟ ᱯᱟᱥᱴᱟ ᱨᱮ ᱢᱮᱱᱟᱜᱼᱟ᱾ ᱥᱮᱛᱟᱜ ᱤᱧ ᱥᱮᱱ ᱞᱮᱱᱟ, ᱚᱱᱟ ᱫᱚ ᱢᱟᱱᱮ ᱠᱟᱹᱴᱤᱡ ᱥᱟᱦᱟ ᱨᱮ, ᱫᱩᱢᱠᱟ ᱠᱷᱚᱱ ᱠᱟᱹᱴᱤᱡ ᱥᱟᱦᱟ ᱨᱮᱠᱚ ᱵᱮᱱᱟᱣ ᱟᱠᱟᱫᱼᱟ᱾ ᱱᱚᱣᱟ ᱫᱚ ᱤᱭᱩᱱᱤᱵᱷᱟᱨᱥᱤᱴᱤ ᱟᱹᱰᱤ, ᱥᱚᱨᱤ, ᱱᱚᱣᱟ ᱫᱚ ᱢᱮᱰᱤᱠᱮᱞ ᱠᱚᱞᱮᱡᱽ ᱟᱹᱰᱤ ᱢᱟᱨᱟᱝ ᱢᱮᱱᱟᱜ ᱠᱟᱱᱟ, ᱤᱭᱩᱱᱤᱵᱷᱟᱨᱥᱤᱴᱤ ᱢᱮᱱᱟᱜᱼᱟ᱾ ᱤᱭᱩᱱᱤᱵᱷᱟᱨᱥᱤᱴᱤ ᱦᱚᱸ ᱟᱹᱰᱤ ᱱᱟᱯᱟᱭ ᱜᱮᱭᱟ, ᱵᱟᱴ ᱠᱟᱹᱴᱤᱡ ᱫᱩᱢᱠᱟ ᱢᱟᱨᱠᱮᱴ ᱠᱷᱚᱱ ᱥᱟᱺᱜᱤᱧ ᱜᱮᱭᱟ᱾ ᱛᱚ ᱠᱟᱹᱴᱤᱡ ᱤᱱᱯᱷᱚᱨᱢᱮᱴᱤᱵᱷ ᱛᱟᱦᱮᱸ ᱞᱮᱱᱟ, ᱚᱱᱟ ᱠᱷᱟᱹᱛᱤᱨ ᱤᱧ ᱞᱟᱹᱭᱟᱫ ᱯᱮᱭᱟ ᱱᱚᱰᱮ᱾ ᱤᱧ ᱥᱟᱵᱥᱠᱨᱟᱭᱵᱟᱨ ᱛᱟᱠᱚ ᱚᱲᱟᱜ ᱠᱷᱚᱱᱤᱧ ᱨᱩᱣᱟᱹᱲ ᱮᱱᱟ᱾ ᱨᱩᱣᱟᱹᱲ ᱠᱟᱛᱮ ᱤᱭᱩᱱᱤᱵᱷᱟᱨᱥᱤᱴᱤ ᱨᱳᱰ ᱥᱮᱫ ᱛᱮ ᱦᱟᱴ ᱤᱧ ᱦᱮᱡ ᱟᱠᱟᱱᱟ᱾ ᱱᱚᱣᱟ ᱦᱟᱴ ᱨᱮᱭᱟᱜ ᱧᱩᱛᱩᱢ ᱫᱚ ᱫᱚᱥᱨᱟᱭ ᱦᱟᱴ, ᱫᱩᱢᱠᱟ ᱨᱮ᱾ ᱢᱟᱱᱮ ᱢᱚᱭᱩᱨᱵᱷᱚᱸᱡᱽ ᱨᱮᱢᱟ ᱦᱟᱴ ᱢᱟ ᱦᱩᱭᱩᱜ ᱜᱮᱭᱟ, ᱵᱟᱴ ᱫᱩᱢᱠᱟ ᱨᱮ ᱥᱯᱮᱥᱟᱞᱤ ᱡᱷᱟᱲᱠᱷᱚᱸᱰ ᱫᱩᱢᱠᱟ ᱨᱮ ᱪᱮᱫ ᱞᱮᱠᱟ ᱦᱟᱴ ᱦᱩᱭᱩᱜ ᱠᱟᱱᱟ, ᱪᱮᱫ ᱠᱚᱠᱚ ᱦᱟᱴᱮᱜᱼᱟ, ᱥᱯᱮᱥᱟᱞᱤ ᱤᱧ ᱢᱟ ᱢᱤᱫᱴᱟᱝ ᱡᱤᱱᱤᱥ ᱤᱧ ᱡᱚᱢᱟ, ᱚᱱᱟ ᱫᱚ ᱦᱩᱭᱩᱜ ᱠᱟᱱᱟ ᱥᱩᱠᱨᱤ ᱡᱤᱞ ᱟᱛᱟ᱾ ᱛᱚ ᱚᱱᱟ ᱟᱵᱚ ᱥᱮᱫ ᱨᱮ ᱵᱟᱭ ᱧᱟᱢᱚᱜᱼᱟ, ᱚᱱᱟ ᱤᱧ ᱡᱚᱢᱟ᱾ ᱟᱨ ᱦᱟᱴ ᱱᱟᱜ ᱤᱧ ᱫᱮᱠᱷᱟᱣ ᱟᱯᱮᱭᱟ, ᱚᱱᱟ ᱦᱟᱴ ᱚᱠᱟ ᱞᱮᱠᱟᱱᱟ ᱥᱯᱮᱥᱟᱞᱤ᱾ ᱛᱚ ᱚᱱᱟ ᱠᱷᱟᱹᱛᱤᱨ ᱤᱧ ᱦᱮᱡ ᱟᱠᱟᱱᱟ᱾ ᱟᱨ ᱡᱚᱛᱚ ᱦᱚᱲ ᱦᱟᱴ ᱪᱟᱵᱟ ᱠᱟᱛᱮ ᱨᱩᱣᱟᱹᱲ ᱠᱟᱱᱟ ᱠᱚ, ᱟᱨ ᱤᱧ ᱱᱤᱛᱚᱝ ᱦᱟᱴᱚᱜ ᱤᱧ ᱦᱮᱡ ᱟᱠᱟᱱᱟ᱾ ᱛᱚ ᱦᱟᱴ ᱞᱮᱱ ᱜᱮᱵᱚᱱ ᱡᱚᱛᱚ ᱦᱚᱲ, ᱟᱯᱮ ᱠᱚ ᱤᱧ ᱠᱚ, ᱪᱚᱞᱚ᱾ ᱦᱟᱴ ᱵᱷᱤᱛᱨᱤᱧ ᱦᱮᱡ ᱮᱱᱟ᱾ ᱤᱱᱴᱟᱨᱮᱥᱴᱤᱝ ᱡᱤᱱᱤᱥ ᱫᱚ ᱢᱤᱫᱴᱟᱝ ᱧᱮᱞ ᱠᱮᱜᱼᱟ, ᱱᱚᱣᱟ ᱫᱚ ᱨᱟᱹᱱᱩ ᱠᱟᱱᱟ᱾ ᱢᱟᱱᱮ ᱡᱟᱦᱟᱸ ᱞᱮᱠᱟ ᱯᱩᱴᱠᱟᱹ ᱠᱚ ᱚᱢᱚᱱᱚᱜᱼᱟ ᱥᱮ, ᱚᱱᱠᱟ ᱩᱱᱟᱹᱜ ᱢᱟᱨᱟᱝ ᱢᱟᱨᱟᱝ ᱨᱟᱹᱱᱩ᱾ ᱟᱫᱚ ᱱᱚᱣᱟ ᱫᱚ ᱚᱠᱟ ᱛᱤᱱᱟᱹᱜ ᱢᱤᱫ ᱯᱟᱹᱭᱞᱟᱹ ᱨᱮ ᱯᱟᱞᱮᱫ ᱢᱤᱫᱴᱟᱝ ᱨᱟᱹᱱᱩ ᱠᱚ ᱢᱮᱥᱟᱭᱮᱜᱼᱟ, ᱩᱱᱟᱹᱜ ᱢᱟᱨᱟᱝ ᱨᱟᱹᱱᱩ ᱫᱚ᱾ ᱟᱨ ᱱᱚᱰᱮ ᱟᱨᱦᱚᱸ ᱢᱮᱱᱟᱜ ᱜᱮᱭᱟ ᱥᱚᱠᱛᱚ ᱰᱷᱮᱨ᱾ ᱟᱪᱪᱷᱟ, ᱢᱮᱱᱟᱜ, ᱟᱨ ᱦᱩᱰᱤᱧ ᱨᱟᱹᱱᱩ ᱦᱚᱸ ᱢᱮᱱᱟᱜᱼᱟ, ᱵᱟᱴ ᱱᱚᱣᱟ ᱫᱚ ᱢᱟᱨᱟᱝ ᱨᱟᱹᱱᱩ ᱠᱟᱱᱟ᱾ ᱱᱩᱱᱟᱹᱜ ᱢᱟᱨᱟᱝ ᱢᱟᱨᱟᱝ ᱨᱟᱹᱱᱩ ᱫᱚ ᱯᱷᱟᱥᱴ ᱴᱟᱭᱤᱢ ᱤᱧ ᱧᱮᱞᱮᱜᱼᱟ᱾ ᱛᱚ ᱴᱷᱤᱠ ᱜᱮᱭᱟ, ᱜᱷᱮᱸᱴ ᱠᱟᱛᱮ ᱢᱟ ᱦᱮᱸ ᱵᱮᱱ᱾ ᱟᱨ ᱦᱟᱴ ᱵᱷᱤᱛᱤᱨ ᱨᱮ ᱱᱟᱜ ᱛᱚ ᱱᱟᱜ ᱧᱮᱞᱮᱜᱼᱟ ᱟᱨ ᱪᱮᱫ ᱠᱚ ᱧᱟᱢᱚᱜ ᱠᱟᱱᱟ᱾ ᱡᱚᱛᱚ ᱦᱚᱲ ᱦᱟᱴ ᱠᱟᱛᱮ ᱠᱚ ᱨᱩᱣᱟᱹᱲ ᱠᱟᱱᱟ, ᱟᱹᱭᱩᱵᱚᱜ ᱠᱟᱱᱟ, ᱱᱚᱛᱮ ᱨᱮ ᱵᱮᱲᱟ ᱦᱟᱹᱥᱩᱨᱚᱜ ᱠᱟᱱᱟ ᱮᱠᱪᱩᱭᱮᱞ ᱨᱮ᱾ ᱟᱨ ᱦᱟᱴ ᱫᱚ ᱩᱱᱟᱹᱜ ᱢᱟᱨᱟᱝ ᱫᱚ ᱵᱟᱝ ᱠᱟᱱᱟ, ᱦᱩᱰᱤᱧ ᱜᱮᱭᱟ, ᱵᱟᱴ ᱥᱮᱢ ᱜᱮᱭᱟ᱾ ᱟᱵᱚ ᱡᱟᱦᱟᱸ ᱞᱮᱠᱟ ᱦᱟᱴ ᱚᱱᱛᱮ ᱛᱟᱦᱮᱱᱟ, ᱚᱱᱟᱜᱮ ᱟᱲᱟᱜ ᱥᱟᱠᱟᱢ ᱠᱚ, ᱡᱤᱞ ᱠᱚ, ᱚᱱᱟ ᱠᱚ᱾ ᱵᱟᱴ ᱨᱟᱹᱱᱩ ᱢᱤᱫᱴᱟᱝ ᱡᱤᱱᱤᱥ ᱤᱱᱴᱟᱨᱮᱥᱴᱤᱝ ᱧᱮᱞ ᱠᱮᱜᱼᱟ᱾ ᱥᱩᱠᱨᱤ ᱡᱤᱞ ᱟᱛᱟ ᱵᱚᱱ ᱯᱟᱱᱛᱮ ᱞᱮᱜᱮ, ᱪᱚᱞᱚ᱾ ᱛᱚ ᱡᱟᱦᱟᱸ ᱞᱟᱹᱭ ᱞᱮᱭᱟᱹᱧ ᱠᱤ ᱱᱚᱰᱮ ᱥᱩᱠᱨᱤ ᱡᱤᱞ ᱟᱛᱟ ᱧᱟᱢᱚᱜᱼᱟ, ᱛᱚ ᱱᱚᱣᱟ ᱫᱚ ᱥᱩᱠᱨᱤ ᱡᱤᱞ ᱟᱛᱟ ᱠᱟᱱᱟ, ᱱᱚᱣᱟ ᱱᱟᱜ ᱤᱧ ᱴᱨᱟᱭ ᱞᱟᱹᱜᱤᱫ ᱱᱤᱛᱚᱝ᱾ ᱟᱨ ᱱᱚᱣᱟ ᱫᱚ ᱟᱥᱟᱢ ᱥᱯᱮᱥᱟᱞᱤ ᱟᱨ ᱫᱩᱢᱠᱟ ᱨᱮᱫᱚ ᱥᱯᱮᱥᱟᱞᱤ ᱱᱚᱣᱟ ᱧᱟᱢᱚᱜᱼᱟ᱾ ᱟᱨ ᱳᱰᱤᱥᱟ ᱨᱮᱫᱚ ᱵᱟᱹᱧ ᱵᱟᱲᱟᱭᱟ, ᱵᱟᱴ ᱡᱚᱠᱷᱚᱱ ᱮᱞᱤᱭᱟᱥ ᱛᱟᱠᱚ ᱠᱚ ᱥᱮᱱ ᱞᱮᱱᱟ ᱩᱱ ᱡᱚᱠᱷᱚᱱ ᱢᱤᱫ ᱫᱷᱟᱣ ᱠᱚ ᱵᱮᱱᱟᱣ ᱞᱮᱜᱼᱟ, ᱛᱚ ᱱᱚᱝᱠᱟ ᱟᱛᱟ ᱦᱩᱭᱩᱜᱼᱟ᱾ ᱛᱚ ᱡᱚᱢ ᱜᱮᱞᱟᱭ ᱤᱧ ᱱᱤᱛᱚᱝ᱾ ᱨᱮᱭᱟᱜ ᱟᱛᱟ ᱠᱟᱱᱟ᱾ ᱟᱨ ᱱᱚᱣᱟ ᱱᱤᱛᱚᱝ ᱴᱨᱟᱭ ᱞᱟᱹᱜᱤᱫ ᱱᱟᱹᱧ᱾ ᱱᱚᱣᱟ ᱫᱚ ᱥᱮᱠᱮᱱᱰ ᱴᱟᱭᱤᱢ ᱠᱟᱱᱟ ᱛᱤᱧ᱾ ᱛᱚ ᱟᱯᱮ ᱠᱚᱦᱚᱸ᱾ ᱟᱯᱷᱨᱤᱠᱟ ᱨᱮᱫᱚ ᱨᱟᱯᱟᱜ ᱤᱧ ᱡᱚᱢ ᱞᱮᱜᱼᱟ, ᱱᱚᱰᱮ ᱫᱚ ᱟᱛᱟᱧ ᱡᱚᱢᱮᱜᱼᱟ᱾ ᱵᱮᱥ ᱜᱮ ᱵᱩᱡᱷᱟᱹᱜ ᱠᱟᱱᱟ, ᱚᱭᱮᱞ ᱠᱚᱢ ᱜᱮᱭᱟ, ᱟᱫᱚ ᱯᱩᱨᱟᱹ ᱨᱟᱯᱟᱜ ᱠᱟᱛᱮ ᱟᱛᱟ ᱠᱟᱛᱮ ᱠᱚ ᱵᱮᱱᱟᱣᱮᱫᱼᱟ ᱛᱚ᱾ ᱛᱚ ᱡᱟᱦᱟᱸ ᱛᱤᱥ ᱫᱩᱢᱠᱟ ᱯᱮ ᱦᱤᱡᱩᱜ ᱠᱟᱱᱟ, ᱟᱥᱟᱢ ᱯᱮ ᱥᱮᱱᱚᱜ ᱠᱟᱱᱟ, ᱱᱚᱣᱟ ᱱᱤᱦᱟᱹᱛ ᱴᱨᱟᱭ ᱯᱮ᱾ ᱟᱨ ᱱᱚᱰᱮ ᱠᱷᱚᱱ ᱱᱟᱜ ᱦᱟᱴ ᱠᱷᱚᱱᱤᱧ ᱨᱩᱣᱟᱹᱲᱟ᱾ ᱦᱟᱺᱰᱤ ᱠᱚᱦᱚᱸ ᱯᱟᱹᱨᱣᱟᱹ ᱠᱚᱦᱚᱸ ᱠᱚ ᱟᱹᱠᱷᱨᱤᱧᱮᱫ ᱜᱮᱭᱟ᱾ ᱥᱟᱱᱛᱟᱲ ᱦᱟᱴ ᱢᱚᱛᱞᱚᱵ ᱵᱟᱲᱟᱭ ᱜᱮᱭᱟ ᱯᱮ, ᱡᱚᱛᱚᱣᱟᱜ ᱡᱤᱱᱤᱥ ᱛᱟᱦᱮᱱ ᱜᱮᱭᱟ᱾ ᱛᱚ ᱵᱟᱹᱧ ᱫᱮᱠᱷᱟᱣ ᱞᱮᱜᱼᱟ, ᱤᱧ ᱵᱮᱥ ᱵᱟᱹᱧ ᱵᱩᱡᱷᱟᱹᱣ ᱞᱮᱜᱼᱟ, ᱛᱚ ᱚᱱᱟ ᱠᱷᱟᱹᱛᱤᱨ᱾ ᱟᱨ ᱡᱩᱫᱤ ᱟᱯᱮᱭᱟᱜ ᱰᱤᱢᱟᱱᱰ ᱛᱟᱦᱮᱱᱟ ᱱᱟᱜ, ᱜᱟᱯᱟ ᱢᱮᱭᱟᱝ ᱵᱷᱤᱰᱤᱭᱳ ᱨᱮ ᱱᱟᱜ ᱤᱧ ᱫᱮᱠᱷᱟᱣᱟ᱾ ᱵᱟᱴ ᱱᱤᱛᱚᱜ ᱱᱟᱜ ᱱᱚᱰᱮ ᱠᱷᱚᱱᱟᱜ ᱢᱟᱨᱤᱭᱟᱢ ᱥᱟᱶ ᱧᱟᱯᱟᱢ ᱤᱧ ᱥᱮᱱᱚᱜ ᱞᱟᱹᱜᱤᱫ, ᱵᱟᱴ ᱩᱱᱤ ᱥᱩᱴᱤᱝ ᱮ ᱥᱮᱱ ᱟᱠᱟᱱᱟ, ᱛᱚ ᱚᱱᱟ ᱠᱷᱟᱹᱛᱤᱨ ᱟᱹᱣᱨᱤ ᱦᱤᱡᱩᱜᱼᱟ᱾ ᱧᱟᱯᱟᱢ ᱫᱟᱲᱮᱭᱟᱜ ᱠᱟᱹᱱᱟᱹᱧ ᱥᱮ ᱱᱟᱜ ᱵᱟᱝᱟ, ᱵᱷᱤᱰᱤᱭᱳ ᱨᱮ ᱮᱱᱰ ᱫᱷᱟᱹᱵᱤᱡ ᱛᱟᱦᱮᱱ ᱯᱮ ᱱᱟᱜ ᱯᱮ ᱧᱮᱞᱟ᱾ ᱛᱚ ᱱᱚᱣᱟᱧ ᱪᱟᱵᱟ ᱞᱮᱜᱮ, ᱢᱟᱨᱟᱝ ᱴᱟᱠᱥ᱾ ᱦᱚᱞᱟ ᱦᱚᱸ ᱥᱩᱠᱨᱤ ᱡᱤᱞᱤᱧ ᱡᱚᱢ ᱞᱮᱜᱼᱟ, ᱛᱮᱦᱮᱧ ᱦᱚᱸ ᱥᱩᱠᱨᱤ ᱡᱤᱞ᱾ ᱮᱠᱪᱩᱭᱮᱞᱤ ᱦᱟᱴ ᱥᱮᱱ ᱞᱮᱱᱟᱹᱧ, ᱦᱟᱴ ᱠᱷᱚᱱ ᱰᱟᱭᱨᱮᱠᱴ ᱥᱚᱯᱤᱝ ᱢᱚᱞ᱾ ᱟᱨ ᱞᱮᱯᱴᱚᱯ ᱥᱟᱵ ᱠᱟᱛᱮᱧ ᱫᱟᱬᱟᱱ ᱠᱟᱱᱟ᱾ ᱮᱠᱪᱩᱭᱮᱞᱤ ᱤᱧᱟᱹᱜ ᱵᱷᱤᱰᱤᱭᱳ ᱵᱟᱹᱧ ᱯᱳᱥᱴ ᱟᱠᱟᱫ ᱱᱤᱛᱚᱝ ᱫᱷᱟᱹᱵᱤᱡ ᱦᱚᱸ᱾ ᱟᱨ ᱢᱟᱨᱤᱭᱟᱢ ᱟᱹᱜᱩ ᱟᱠᱟᱫᱤᱧᱟ ᱢᱟᱨᱠᱮᱴ ᱛᱮ, ᱟᱨ ᱪᱮᱫ ᱟᱡ ᱵᱟᱠᱷᱨᱟᱭ ᱠᱤᱨᱤᱧᱮᱜᱼᱟ᱾ ᱪᱮᱫ ᱮᱢ ᱦᱟᱛᱟᱣᱮᱜᱼᱟ? ᱪᱮᱫ ᱠᱚ ᱢᱮᱛᱟᱜᱼᱟ? ᱟᱨ ᱫᱤᱣᱟᱨ ᱨᱮ ᱡᱟᱦᱟᱸ ᱵᱟᱠᱚ ᱞᱟᱜᱟᱣ ᱠᱟᱫ ᱥᱮ, ᱚᱱᱟ ᱠᱟᱯᱲᱟ, ᱟᱡᱟᱜ ᱡᱟᱦᱟᱸ ᱨᱩᱢ ᱮ ᱤᱫᱤ ᱟᱠᱟᱫ ᱛᱮ ᱞᱟᱹᱭᱮᱜᱼᱟ ᱩᱱᱤ ᱢᱟᱹᱞᱤᱠ, ᱡᱟᱦᱟᱸ ᱠᱤᱞ ᱵᱟᱭ ᱤᱭᱟᱹ ᱦᱚᱪᱚᱣᱟᱭ ᱠᱟᱱᱟ, ᱢᱟᱱᱮ ᱡᱟᱦᱟᱱᱟᱜ ᱟᱞᱚ ᱫᱤᱣᱟᱨ ᱵᱟᱭ ᱠᱷᱟᱨᱟᱯ ᱦᱚᱪᱚᱣᱟᱭ ᱠᱟᱱᱟ, ᱚᱱᱟ ᱠᱷᱟᱹᱛᱤᱨ ᱚᱱᱟ ᱤᱫᱤᱭᱮᱜᱼᱟ, ᱯᱟᱨᱫᱟ ᱟᱠᱟᱭ ᱞᱟᱹᱜᱤᱫ᱾ ᱛᱚ ᱱᱚᱰᱮ ᱠᱷᱚᱱ ᱦᱟᱸᱜ ᱞᱤᱧ ᱥᱮᱱᱚᱜᱼᱟ ᱚᱠᱟᱛᱮ? ᱠᱮᱯᱷᱮ, ᱡᱟᱦᱟᱱᱟᱜ ᱠᱚᱯᱷᱤ ᱠᱚ ᱵᱟᱝᱠᱷᱟᱱ ᱡᱟᱦᱟᱱᱟᱜ ᱜᱮ ᱱᱟᱜ ᱧᱩ ᱧᱚᱜ ᱦᱚᱪᱚᱭᱤᱧᱟ ᱱᱟᱜ ᱞᱟᱹᱭ ᱟᱠᱟᱫᱼᱟ᱾ ᱛᱟᱨᱯᱚᱨᱮ ᱦᱟᱸᱜ ᱧᱮᱞ ᱮᱫ ᱞᱤᱧ ᱛᱮ ᱚᱠᱟ ᱠᱚᱨᱮ ᱞᱤᱧ ᱫᱟᱬᱟᱱ ᱠᱟᱱᱟ᱾ ᱛᱚ ᱱᱤᱛᱚᱜ ᱜᱤᱧ ᱦᱮᱡ ᱟᱠᱟᱱᱟ, ᱛᱚ ᱜᱟᱞᱢᱟᱨᱟᱣ ᱧᱚᱜ ᱟᱹᱞᱤᱧ ᱦᱟᱸᱜ᱾ ᱜᱟᱞᱢᱟᱨᱟᱣ ᱵᱟᱲᱟ ᱠᱟᱛᱮ ᱦᱟᱸᱜ ᱛᱟᱨᱯᱚᱨᱮ ᱦᱟᱸᱜ ᱧᱮᱞᱮᱫᱼᱟ ᱞᱤᱧ, ᱛᱟᱨᱯᱚᱨᱮ ᱜᱟᱯᱟ ᱵᱟᱠᱷᱨᱟ ᱦᱟᱸᱜ ᱯᱞᱟᱱ ᱦᱚᱸ ᱦᱟᱸᱜ ᱵᱮᱱᱟᱣ ᱦᱩᱭᱩᱜ ᱠᱟᱱᱟ, ᱜᱟᱯᱟ ᱪᱮᱫ ᱞᱤᱧ ᱪᱤᱠᱟᱹᱭᱟ ᱦᱟᱸᱜ᱾ ᱜᱟᱯᱟ ᱛᱮ ᱥᱩᱴᱤᱝ ᱵᱟᱹᱱᱩᱜ ᱟᱹᱱᱤᱡ, ᱛᱮᱦᱮᱧ ᱥᱩᱴᱤᱝ ᱢᱮᱱᱟᱜ ᱢᱮᱱᱛᱮ ᱞᱮᱴ ᱨᱮ ᱦᱮᱡ ᱮᱱᱟᱭ᱾ ᱛᱚ ᱠᱤᱨᱤᱧ ᱵᱟᱲᱟ ᱞᱮᱜᱮ᱾ ᱵᱮᱥᱛᱚᱭ ᱛᱟᱦᱮᱸ ᱞᱮᱱᱟ᱾ ᱤᱧ ᱡᱚᱠᱷᱚᱱ ᱵᱟᱨᱤᱯᱟᱫᱟ ᱢᱟᱨᱤᱭᱟᱢ ᱮ ᱥᱮᱱ ᱞᱮᱱᱟ, ᱯᱩᱨᱟᱹ ᱟᱥᱮᱱ ᱞᱤᱫᱤᱧ ᱥᱤ ᱵᱤᱪ, ᱫᱤᱜᱷᱟ, ᱜᱚᱴᱟ ᱯᱟᱲᱟ ᱫᱟᱬᱟᱱ ᱠᱟᱱ ᱛᱟᱦᱮᱸ ᱞᱤᱧ᱾ ᱟᱨ ᱯᱷᱟᱭᱱᱟᱞᱤ ᱱᱚᱰᱮ ᱦᱚᱸ ᱦᱮᱡ ᱠᱟᱛᱮ ᱡᱟᱦᱳ ᱟᱡᱟᱜ ᱡᱟᱦᱟᱸ ᱯᱷᱨᱮᱱᱰᱥᱤᱯ ᱛᱟᱭ ᱛᱟᱦᱮᱸ ᱞᱮᱱᱟ, ᱚᱱᱟᱭ ᱱᱤᱵᱷᱟᱹᱣ ᱠᱮᱜᱼᱟ᱾ ᱵᱟᱨᱱᱟ ᱟᱹᱰᱤ ᱮᱜᱮᱨ ᱦᱚᱸᱧ ᱮᱜᱮᱨ ᱠᱮᱜᱼᱟ᱾ ᱦᱚᱸ, ᱢᱚᱛᱞᱚᱵ, ᱩᱱᱤᱧ ᱯᱩᱨᱟᱹᱣ ᱠᱮᱜᱼᱟ ᱡᱮ ᱵᱚᱞᱮ ᱟᱡ ᱤᱧᱮ ᱫᱟᱬᱟᱱ ᱦᱚᱪᱚ ᱠᱤᱫᱤᱧᱟ, ᱴᱷᱤᱠ ᱜᱮᱭᱟ? ᱵᱚᱞᱮ ᱤᱧ ᱦᱚᱸ, ᱢᱚᱛᱞᱚᱵ, ᱤᱧᱟᱹᱜ ᱦᱚᱸ ᱦᱚᱠ ᱵᱮᱱᱟᱜ ᱠᱟᱱᱟ, ᱛᱚ ᱤᱧ ᱦᱚᱸ ᱫᱩᱢᱠᱟᱧ ᱜᱷᱩᱢᱟᱹᱣᱮᱭᱟ, ᱚᱱᱟᱛᱮ ᱛᱤᱱᱟᱹᱜ ᱜᱷᱩᱢᱟᱹᱣ ᱞᱤᱧ ᱦᱮᱡ ᱠᱟᱱᱟ, ᱫᱟᱬᱟ ᱦᱚᱪᱚ ᱠᱤᱫᱤᱧᱟᱹᱧ᱾ ᱛᱷᱚᱲᱟ ᱜᱟᱱ ᱴᱟᱭᱤᱢ ᱤᱧ ᱩᱰᱩᱠ ᱠᱮᱜᱼᱟ, ᱢᱚᱛᱞᱚᱵ ᱟᱹᱰᱤ ᱞᱮᱴ ᱜᱤᱧ ᱩᱰᱩᱠ ᱠᱮᱜᱼᱟ, ᱚᱱᱟ ᱞᱟᱹᱜᱤᱫ ᱥᱚᱨᱤ᱾ ᱟᱫᱚ ᱥᱩᱴᱤᱝ, ᱮᱠᱪᱩᱭᱮᱞᱤ ᱥᱩᱴᱤᱝ ᱛᱟᱦᱮᱸ ᱠᱟᱱᱟ, ᱥᱩᱴᱤᱝ ᱪᱟᱵᱟ ᱠᱟᱛᱮ ᱦᱮᱡ ᱮᱱᱟ, ᱱᱤᱛᱚᱝ ᱠᱟᱹᱴᱤᱡ ᱠᱳᱞᱰ ᱰᱨᱤᱝᱠᱥ ᱠᱚᱞᱮ ᱧᱩ ᱵᱟᱲᱟ ᱠᱮᱫᱟ᱾ ᱤᱧ ᱦᱚᱸ ᱮᱠᱪᱩᱭᱮᱞᱤ ᱵᱷᱤᱰᱤᱭᱳ ᱟᱯᱞᱳᱰ ᱨᱮᱭᱟᱜ ᱛᱟᱦᱮᱸ ᱞᱮᱱᱟ ᱛᱤᱧ, ᱚᱱᱟ ᱠᱷᱟᱹᱛᱤᱨ ᱱᱚᱸᱰᱮ ᱜᱮ ᱫᱩᱲᱩᱵ ᱠᱟᱛᱮ ᱮᱰᱤᱴ ᱯᱩᱨᱟᱹᱣ ᱞᱮᱜᱼᱟᱹᱧ, ᱛᱚ ᱱᱚᱸᱰᱮ ᱟᱯᱞᱳᱰ ᱮᱫ ᱛᱟᱦᱮᱱᱟᱹᱧ ᱮᱠᱪᱩᱭᱮᱞᱤ ᱨᱮ᱾ ᱱᱚᱸᱰᱮ ᱠᱟᱹᱴᱤᱡ ᱰᱟᱴᱟ ᱥᱯᱤᱰ ᱛᱟᱦᱮᱸ ᱞᱮᱱᱟ, ᱤᱧ ᱡᱟᱦᱟᱸ ᱴᱷᱮᱱ ᱛᱟᱦᱮᱸ ᱞᱮᱱᱟ ᱚᱱᱟ ᱰᱟᱴᱟ ᱵᱟᱭ ᱪᱟᱞᱟᱜ ᱠᱟᱱᱟ, ᱛᱚ ᱟᱯᱞᱳᱰ ᱟᱠᱟᱱᱟ᱾ ᱛᱮᱦᱮᱧ ᱫᱚ 7 ᱵᱟᱡᱮ ᱵᱷᱤᱰᱤᱭᱳ ᱛᱤᱧ ᱦᱤᱡᱩᱜᱼᱟ, 6 ᱵᱟᱡᱮ ᱵᱟᱭ ᱦᱤᱡᱩᱜ ᱠᱟᱱᱟ ᱱᱟᱦᱟᱜ᱾ ᱟᱨ ᱢᱟᱨᱤᱭᱟᱢ, ᱱᱤᱛᱚᱝ ᱚᱠᱟ ᱛᱮᱢ ᱤᱫᱤᱭᱤᱧᱟ? ᱱᱤᱛᱚᱜ ᱞᱤᱧ ᱫᱟᱬᱟᱭᱟ ᱢᱟᱨᱠᱮᱴ, ᱱᱤᱛᱚᱜ ᱞᱤᱧ ᱡᱚᱢ ᱠᱮᱜᱼᱟ, ᱧᱩ ᱠᱮᱜᱼᱟ, ᱟᱨ ᱵᱟᱨᱦᱮ ᱨᱮ ᱪᱮᱫ ᱞᱤᱧ ᱧᱟᱢᱟ ᱚᱱᱟ ᱜᱮᱞᱤᱧ ᱡᱚᱢᱟ᱾ ᱟᱨ ᱢᱟᱨᱠᱮᱴ ᱯᱩᱨᱟᱹᱧ ᱜᱷᱩᱢᱟᱹᱣᱟ, ᱛᱤᱱᱟᱹᱜ ᱢᱮᱱᱟᱜᱼᱟ ᱡᱚᱛᱚᱧ ᱜᱷᱩᱢᱟᱹᱣᱟ, ᱟᱨ ᱵᱟᱫ ᱵᱟᱹᱠᱤ ᱫᱚ ᱜᱟᱯᱟ᱾ ᱴᱷᱤᱠ ᱜᱮᱭᱟ᱾ ᱮᱠᱪᱩᱭᱮᱞᱤ ᱢᱟᱨᱤᱭᱟᱢ ᱴᱷᱮᱱ ᱢᱤᱫᱴᱟᱝ ᱨᱤᱠᱩᱭᱮᱥᱴ ᱤᱧ ᱫᱚᱦᱚ ᱟᱠᱟᱫᱟ, ᱜᱟᱯᱟ ᱡᱚᱛᱚ ᱡᱟᱦᱟᱸ ᱛᱤᱱᱟᱹᱜ ᱟᱨᱴᱤᱥᱴ ᱢᱮᱱᱟᱜ ᱠᱚᱣᱟ, ᱥᱴᱮᱯᱷᱮᱱ ᱫᱟ ᱠᱚ, ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱦᱚᱲ ᱥᱟᱶ ᱡᱟᱦᱟᱸ ᱛᱤᱱᱟᱹᱜ ᱦᱩᱭ ᱫᱟᱲᱮᱭᱟᱜᱼᱟ, ᱡᱟᱦᱟᱸ ᱛᱤᱱᱟᱹᱜ ᱫᱩᱢᱠᱟ ᱨᱮ ᱢᱮᱱᱟᱜ ᱠᱚᱣᱟ ᱠᱟᱹᱢᱤ ᱯᱷᱨᱤ ᱨᱮ, ᱩᱱᱠᱩ ᱥᱟᱶ ᱤᱧ ᱧᱟᱯᱟᱢᱟ᱾ ᱟᱯᱮᱭᱟᱜ ᱠᱚᱦᱚᱸ ᱠᱚᱢᱮᱱᱴ ᱛᱟᱦᱮᱸ ᱞᱮᱱᱟ᱾ ᱛᱚ ᱱᱤᱛᱚᱜ ᱦᱚᱸ ᱢᱟᱨᱠᱮᱴ ᱦᱟᱸᱜ ᱞᱤᱧ ᱫᱟᱬᱟᱱᱟ᱾ ᱟᱨ ᱪᱮᱫ ᱤᱧ ᱞᱟᱹᱭᱟ, ᱱᱚᱣᱟ ᱵᱷᱤᱰᱤᱭᱳ ᱫᱚ ᱱᱚᱰᱮ ᱜᱮᱵᱚᱱ ᱮᱰᱟ᱾ ᱟᱹᱞᱤᱧ ᱠᱟᱹᱴᱤᱡ ᱢᱟᱱᱮ ᱮᱴᱞᱤᱥᱴ ᱡᱚᱴᱟᱣ ᱠᱟᱱᱟᱭ ᱛᱚ, ᱤᱥᱠᱟ ᱢᱚᱛᱞᱚᱵ ᱵᱟᱝᱟ ᱡᱮ ᱯᱩᱨᱟᱹ ᱠᱷᱟᱹᱞᱤ ᱵᱞᱚᱜᱤᱝ ᱨᱮᱜᱮ ᱯᱩᱨᱟᱹ ᱤᱭᱟᱹ, ᱯᱟᱨᱥᱚᱱᱟᱞᱤ ᱦᱚᱸ ᱠᱟᱹᱴᱤᱡ ᱡᱟᱦᱟᱱᱟᱜ ᱜᱟᱞᱢᱟᱨᱟᱣ, ᱟᱹᱰᱤ ᱜᱟᱱᱤᱧ ᱜᱟᱞᱢᱟᱨᱟᱣ ᱠᱮᱜᱼᱟ᱾ ᱠᱩᱞᱤᱧ ᱠᱟᱫᱟ ᱟᱯᱷᱨᱤᱠᱟ ᱨᱮ ᱪᱮᱫ ᱞᱮᱠᱟᱢ ᱛᱟᱦᱮᱸ ᱞᱮᱱᱟ, ᱪᱮᱫ ᱵᱟᱝᱟ, ᱩᱱᱤ ᱢᱟ ᱢᱮᱱᱮ ᱚᱸᱰᱮ ᱠᱚ ᱦᱚᱲ ᱢᱟ ᱚᱱᱠᱟ ᱜᱮ ᱧᱮᱞᱚᱜ ᱠᱟᱱ ᱛᱟᱦᱮᱸᱫ, ᱛᱚ ᱚᱱᱠᱟ ᱜᱮ ᱜᱟᱞᱢᱟᱨᱟᱣ ᱧᱚᱜᱟᱞᱤᱧ ᱫᱩᱢᱠᱟ ᱵᱟᱨᱮᱛᱮ ᱟᱨ ᱫᱩᱢᱠᱟ ᱤᱱᱰᱟᱥᱴᱨᱤ ᱵᱟᱨᱮᱛᱮ, ᱟᱨ ᱜᱟᱯᱟ ᱪᱮᱫ ᱞᱤᱧ ᱯᱞᱟᱱᱟ᱾ ᱛᱚ ᱚᱱᱟᱜᱮ, ᱟᱨ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱜᱟᱯᱟ ᱦᱚᱸ ᱢᱟᱨᱤᱭᱟᱢ ᱯᱷᱨᱤ ᱢᱮᱱᱟᱭᱟ, ᱜᱟᱯᱟ ᱯᱩᱨᱟᱹ ᱦᱟᱸᱜ ᱟᱥᱮᱱ ᱵᱚᱱᱟ, ᱯᱨᱚᱢᱤᱥ ᱟᱠᱟᱫ ᱫᱤᱧᱟ᱾ ᱪᱚᱞᱚ, ᱵᱟᱭ ᱵᱟᱭ᱾ ᱴᱷᱤᱠ ᱜᱮᱭᱟ, ᱵᱟᱭ ᱵᱟᱭ᱾ ᱡᱚᱦᱟᱨ᱾ ᱡᱚᱦᱟᱨ᱾